ᱥᱟᱹᱜᱩᱱ ᱡᱚᱦᱟᱨ᱾ ᱡᱟᱦᱟᱸ ᱟᱵᱚᱣᱟᱜ ᱥᱮᱨᱣᱟ ᱞᱮᱠᱟᱛᱮ ᱡᱟᱦᱟᱸᱭ ᱦᱚᱲ ᱠᱚ ᱜᱚᱡ ᱜᱩᱨ ᱞᱮᱱ ᱠᱷᱟᱡ, ᱡᱟᱦᱟᱸ ᱫᱚ ᱢᱟᱹᱲᱤ ᱨᱟᱯᱟᱜ ᱠᱚᱣᱟ ᱵᱚᱱ ᱥᱮᱵᱚᱱ ᱛᱚᱯᱟ ᱠᱚᱣᱟ, ᱛᱟᱦᱞᱮ ᱩᱱᱠᱩ ᱥᱟᱶᱛᱮ ᱥᱤᱢ ᱵᱩᱥᱟᱹᱜ ᱪᱮᱫ ᱞᱟᱹᱜᱤᱫ ᱵᱚᱱ ᱮᱢᱟ ᱛᱚᱨᱟ ᱟᱠᱚᱣᱟ, ᱚᱱᱟ ᱠᱟᱛᱷᱟ ᱢᱟ ᱞᱟᱹᱭ ᱛᱟᱞᱟᱝ ᱵᱤᱱ᱾ ᱡᱚᱦᱟᱨ ᱥᱟᱱᱟᱢ ᱫᱤᱥᱚᱢ ᱦᱚᱲ ᱠᱚ ᱛᱟᱞᱟᱨᱮ᱾ ᱤᱧ ᱛᱮᱦᱮᱧ ᱟᱥᱟᱨᱟᱢ ᱠᱤᱥᱠᱩ ᱵᱟᱹᱵᱩ ᱥᱟᱶᱛᱟ ᱨᱮᱭᱟᱜ ᱢᱤᱫ ᱠᱩᱠᱞᱤ ᱤᱧ ᱴᱷᱮᱱᱮ ᱫᱚᱦᱚ ᱠᱮᱜᱼᱟ᱾ ᱚᱱᱟ ᱠᱚ ᱠᱩᱠᱞᱤ ᱨᱮᱭᱟᱜ ᱛᱮᱞᱟ ᱫᱚ ᱱᱟᱦᱟᱜ, ᱮᱛᱚᱦᱚᱵ ᱨᱤᱱ ᱟᱵᱚᱨᱤᱱ ᱡᱟᱱᱟᱢ ᱫᱟᱛᱟ ᱫᱚᱠᱤᱱ ᱦᱩᱭᱩᱜ ᱠᱟᱱᱟ ᱯᱤᱞᱪᱩ ᱦᱟᱲᱟᱢ ᱟᱨ ᱯᱤᱞᱪᱩ ᱵᱩᱲᱦᱤ᱾ ᱟᱭᱢᱟ ᱜᱟᱱ ᱯᱚᱛᱚᱵ ᱨᱮ, ᱵᱤᱱᱛᱤ ᱠᱟᱛᱷᱟ ᱠᱚᱨᱮ ᱟᱸᱡᱚᱢ ᱟᱠᱟᱜᱼᱟ ᱵᱚᱱ, ᱯᱟᱲᱦᱟᱣ ᱟᱠᱟᱜᱼᱟ ᱵᱚᱱ, ᱯᱤᱞᱪᱩ ᱦᱟᱲᱟᱢ ᱯᱤᱞᱪᱩ ᱵᱩᱲᱦᱤ ᱨᱤᱱ ᱫᱚ ᱮᱭᱟᱭ ᱠᱚᱲᱟ ᱟᱨ ᱮᱭᱟᱭ ᱠᱩᱲᱤ ᱨᱮᱭᱟᱜ ᱠᱟᱛᱷᱟ ᱜᱮᱵᱚᱱ ᱵᱟᱰᱟᱭᱟ᱾ ᱛᱚ ᱢᱮᱱᱠᱷᱟᱱ ᱩᱱᱠᱤᱱ ᱨᱤᱱ ᱫᱚ ᱥᱟᱹᱨᱤ ᱩᱛᱟᱹᱨ ᱨᱮᱫᱚ ᱤᱨᱟᱹᱞ ᱜᱚᱴᱟᱝ ᱠᱚᱲᱟ ᱟᱨ ᱤᱨᱟᱹᱞ ᱜᱚᱴᱟᱝ ᱠᱩᱲᱤ ᱠᱚ ᱛᱟᱦᱮᱸ ᱠᱟᱱᱟ᱾ ᱯᱤᱞᱪᱩ ᱦᱟᱲᱟᱢ ᱯᱤᱞᱪᱩ ᱵᱩᱲᱦᱤ ᱨᱤᱱ ᱤᱨᱟᱹᱞ ᱜᱚᱴᱟᱝ ᱠᱚᱲᱟ ᱠᱚ ᱫᱚ ᱦᱟᱨᱟᱭᱮᱱ ᱠᱷᱟᱱ ᱠᱚ ᱟᱠᱚ ᱮᱠᱞᱟ ᱜᱮ ᱥᱮᱸᱫᱽᱨᱟ ᱠᱚ ᱪᱟᱞᱟᱜᱼᱟ, ᱵᱤᱨ ᱛᱮ ᱵᱩᱨᱩ ᱛᱮ, ᱟᱨ ᱡᱟᱦᱟᱸ ᱜᱮ ᱡᱤᱭᱟᱹᱞᱤ ᱠᱚ ᱠᱚ ᱜᱚᱡ ᱟᱹᱜᱩ ᱠᱚᱣᱟ, ᱩᱱᱠᱩ ᱫᱚ ᱨᱟᱯᱟᱜ ᱠᱟᱛᱮ ᱠᱚ ᱡᱚᱢ ᱠᱚ ᱛᱟᱦᱮᱸᱫᱼᱟ᱾ ᱚᱱᱠᱟ ᱫᱟᱬᱟ ᱫᱟᱬᱟ ᱛᱮᱜᱮ ᱢᱤᱫ ᱫᱤᱱ ᱫᱚ ᱢᱤᱫᱴᱟᱹᱝ ᱦᱮᱲᱦᱤᱲᱤᱭᱟᱹ ᱠᱟᱹᱣᱦᱟᱹ ᱫᱟᱨᱮ ᱨᱮ ᱦᱩᱦᱩᱞᱩ ᱯᱩᱯᱩᱞᱩ ᱪᱮᱬᱮ ᱠᱚ ᱛᱩᱠᱟᱹ ᱟᱠᱟᱫ ᱛᱟᱦᱮᱸᱫᱼᱟ ᱟᱨ ᱠᱚ ᱦᱚᱯᱚᱱ ᱟᱠᱟᱱᱟ᱾ ᱚᱱᱟ ᱛᱩᱠᱟᱹ ᱠᱷᱚᱱ ᱨᱟᱜ ᱠᱚ ᱟᱸᱡᱚᱢ ᱠᱮᱜᱼᱟ ᱡᱮ ᱚᱸᱰᱮ ᱫᱚ ᱦᱚᱯᱚᱱ ᱢᱮᱱᱟᱜ ᱠᱚᱣᱟ᱾ ᱚᱱᱟ ᱤᱫᱤ ᱠᱟᱛᱮ ᱩᱱᱠᱩ ᱯᱤᱞᱪᱩ ᱦᱟᱲᱟᱢ ᱨᱮᱱ ᱤᱨᱟᱹᱞ ᱜᱚᱴᱟᱝ ᱠᱚᱲᱟ ᱫᱚ ᱩᱱᱠᱩ ᱦᱩᱦᱩᱞᱩ ᱯᱩᱯᱩᱞᱩ ᱪᱮᱬᱮ ᱚᱱᱟ ᱫᱟᱨᱮ ᱠᱷᱚᱱ ᱛᱤᱭᱳᱜ ᱥᱟᱱᱟ ᱠᱮᱫ ᱠᱚᱣᱟ᱾ ᱮᱱᱠᱷᱟᱱ ᱟᱫᱚ ᱟᱠᱚᱭᱤᱡ ᱦᱩᱰᱤᱧ ᱵᱚᱭᱦᱟ, ᱡᱟᱦᱟᱸ ᱰᱷᱮᱱᱟ ᱵᱚᱭᱦᱟ, ᱤᱨᱟᱹᱞᱟᱜ ᱛᱷᱚᱠ ᱨᱮ ᱢᱮᱱᱟᱭᱟ, ᱩᱱᱤ ᱫᱚ ᱚᱱᱟ ᱦᱮᱲᱦᱤᱲᱤᱭᱟᱹ ᱠᱟᱹᱣᱦᱟᱹ ᱫᱟᱨᱮ ᱨᱮ ᱟᱯᱞᱮ ᱠᱟᱛᱮ ᱠᱚ ᱨᱟᱠᱟᱵ ᱠᱮᱫᱮᱭᱟ᱾ ᱟᱨ ᱩᱱᱤ ᱫᱚ ᱨᱟᱠᱟᱵ ᱠᱟᱛᱮ ᱦᱟᱱᱟ ᱪᱮᱬᱮ ᱛᱩᱠᱟᱹ ᱦᱟᱹᱵᱤᱡ ᱮ ᱪᱟᱞᱟᱣ ᱮᱱᱟ᱾ ᱪᱮᱬᱮ ᱛᱩᱠᱟᱹ ᱨᱮ ᱧᱮᱞ ᱠᱚᱣᱟᱭ, ᱟᱠᱚ ᱤᱨᱟᱹᱞ ᱜᱚᱴᱟᱝ ᱵᱚᱭᱦᱟ ᱠᱟᱱᱟ ᱠᱚ᱾ ᱟᱨ ᱪᱮᱬᱮ ᱛᱩᱠᱟᱹ ᱨᱮᱦᱚᱸ ᱦᱚᱯᱚᱱ ᱫᱚ ᱤᱨᱟᱹᱞ ᱜᱚᱴᱟᱝ ᱜᱮ ᱦᱚᱯᱚᱱ ᱫᱚᱠᱚ ᱛᱟᱦᱮᱸ ᱠᱟᱱᱟ᱾ ᱟᱫᱚ ᱩᱱ ᱡᱚᱠᱷᱟᱱ ᱩᱱᱠᱩ ᱦᱚᱯᱚᱱ ᱠᱚᱫᱚ ᱡᱟᱦᱟᱸᱭ ᱢᱟᱨᱟᱝᱟᱭ ᱪᱮ ᱰᱚᱰᱚᱣᱟᱭ, ᱩᱱᱤ ᱫᱚ ᱢᱟᱨᱟᱝ ᱵᱚᱭᱦᱟ ᱜᱮ ᱮᱢᱟᱦᱟᱫᱮᱭᱟᱭ᱾ ᱩᱱᱤ ᱠᱷᱚᱱ ᱦᱩᱰᱤᱧᱤᱡ ᱫᱚ ᱛᱟᱞᱟᱭᱤᱡ ᱮ ᱮᱢᱟᱦᱟᱫᱮᱭᱟ᱾ ᱩᱱᱤ ᱠᱷᱚᱱ ᱦᱩᱰᱤᱧᱤᱡ ᱫᱚ ᱚᱱᱠᱟᱜᱮ ᱪᱮᱬᱮ ᱦᱚᱯᱚᱱ, ᱩᱱᱤ ᱦᱚᱸ ᱩᱱᱠᱩ ᱠᱷᱚᱱᱟᱜ ᱦᱩᱰᱤᱧᱤᱡ ᱮ ᱮᱢᱟᱦᱟᱫᱮᱭᱟ᱾ ᱚᱱᱠᱟ ᱚᱱᱠᱟᱛᱮ ᱟᱠᱚ ᱮᱭᱟᱭ ᱜᱚᱴᱟᱝ ᱵᱚᱭᱦᱟ ᱫᱚ ᱢᱟᱨᱟᱝ ᱠᱷᱚᱱ ᱦᱩᱰᱤᱧ ᱠᱚ ᱦᱟᱹᱵᱤᱡ ᱠᱚ ᱥᱟᱴᱟᱣ ᱮᱱᱟ ᱠᱚ, ᱡᱮᱛᱮ ᱠᱚ ᱠᱩᱲᱟᱹᱣ ᱮᱱᱟ᱾ ᱮᱭᱟᱭ ᱜᱚᱴᱟᱝ ᱛᱟᱭᱚᱢ ᱢᱤᱫᱴᱟᱝ ᱮ ᱥᱟᱨᱮᱡ ᱮᱱᱟ, ᱩᱱᱤ ᱫᱚ ᱡᱚᱛᱚ ᱠᱷᱚᱱᱟᱜ ᱮ ᱦᱩᱰᱤᱧᱟ᱾ ᱟᱡ ᱮ ᱦᱩᱰᱤᱧ ᱞᱮᱠᱟ ᱩᱱᱤ ᱪᱮᱬᱮ ᱦᱚᱯᱚᱱ ᱦᱚᱸ ᱡᱚᱛᱚ ᱠᱷᱚᱱ ᱮ ᱦᱩᱰᱤᱧᱟ, ᱩᱱᱤ ᱫᱚ ᱤᱨᱟᱹᱞ ᱜᱚᱴᱟᱝ ᱨᱮ ᱦᱤᱡᱩᱜ ᱠᱟᱱᱟᱭ᱾ ᱟᱫᱚ ᱩᱱᱤ ᱪᱮᱬᱮ ᱦᱚᱯᱚᱱ ᱫᱚ ᱟᱡ ᱮ ᱜᱚᱪᱷᱟ ᱟᱹᱱᱤᱡᱼᱟ᱾ ᱮᱱᱠᱷᱟᱱ ᱟᱫᱚ ᱢᱮᱱᱟ, "ᱦᱮᱸ ᱫᱟᱫᱟ, ᱢᱟ ᱟᱫᱚ ᱱᱤᱛᱚᱜ ᱫᱚ ᱡᱮᱛᱮ ᱦᱚᱲ ᱵᱚᱱ ᱠᱩᱲᱟᱹᱣ ᱮᱱᱟ, ᱢᱟ ᱱᱤᱛᱚᱜ ᱫᱚᱧ ᱯᱷᱮᱰᱚᱜ ᱛᱟᱵᱚᱱᱟ ᱱᱚᱣᱟ ᱫᱟᱨᱮ ᱠᱷᱚᱱ᱾" ᱟᱫᱚ ᱮᱱᱠᱷᱟᱱ ᱩᱱᱠᱩ ᱟᱡ ᱫᱟᱫᱟ ᱛᱮᱠᱚ ᱫᱚᱠᱚ ᱩᱭᱦᱟᱹᱨ ᱠᱮᱜᱼᱟ ᱠᱚ, ᱦᱮᱸ ᱠᱟᱛᱷᱟ, ᱱᱩᱭ ᱫᱚ ᱟᱡ ᱫᱚ ᱞᱟᱹᱴᱩ ᱠᱚᱭ ᱦᱟᱛᱟᱣ ᱠᱮᱫ ᱠᱚᱣᱟ, ᱢᱟᱱᱮ ᱰᱚᱰᱚ ᱠᱚ, ᱟᱨ ᱟᱵᱚ ᱠᱷᱟᱱ ᱫᱚ ᱱᱟᱦᱟᱜ ᱠᱟᱹᱴᱤᱡ ᱠᱚ ᱮ ᱮᱢᱟ ᱟᱠᱟᱫ ᱵᱚᱱᱟ᱾ ᱦᱮᱸ, ᱢᱟ ᱮᱱᱠᱷᱟᱱ ᱱᱩᱭ ᱫᱚ ᱱᱚᱣᱟ ᱫᱟᱨᱮ ᱠᱷᱚᱱᱟᱜ ᱫᱚ ᱵᱟᱝᱵᱚᱱ ᱟᱬᱜᱚ ᱦᱚᱪᱚ ᱟᱭᱟ᱾ ᱢᱟ ᱮᱱᱠᱷᱟᱱ ᱫᱚ ᱩᱱᱠᱩ ᱪᱮᱫ ᱠᱚ ᱪᱤᱠᱟᱹ ᱠᱮᱜᱼᱟ? ᱚᱱᱟ ᱫᱟᱨᱮ ᱯᱷᱮᱰᱟᱛ ᱫᱚ ᱡᱟᱹᱱᱩᱢ ᱛᱮᱠᱚ ᱨᱟᱯᱷᱟ ᱠᱟᱫᱟ᱾ ᱢᱟ ᱮᱱᱠᱷᱟᱱ ᱩᱱᱤ ᱚᱠᱟ ᱞᱮᱠᱟᱛᱮ ᱟᱬᱜᱚᱱᱟᱭ? ᱟᱨ ᱩᱱᱤ ᱢᱟ ᱡᱚᱛᱚ ᱠᱷᱚᱱᱮ ᱦᱩᱰᱤᱧᱟ ᱵᱚᱭᱦᱟ᱾ ᱟᱨ ᱩᱱᱠᱩ ᱫᱚ ᱫᱟᱨᱮ ᱯᱷᱮᱰᱟᱛ ᱨᱮ ᱡᱟᱹᱱᱩᱢ ᱛᱮᱠᱚ ᱨᱟᱢᱯᱷᱟ ᱦᱚᱴᱚ ᱠᱟᱜ ᱛᱮ ᱚᱸᱰᱮ ᱠᱷᱚᱱᱟᱜ ᱫᱚᱠᱚ ᱧᱤᱨ ᱮᱱᱟ᱾ ᱤᱱᱟᱹᱜ ᱠᱷᱟᱱ ᱩᱱᱤ ᱫᱚ ᱱᱚᱛᱮ ᱵᱚᱛᱚᱨ ᱟᱨ ᱱᱚᱛᱮ ᱵᱷᱟᱵᱽᱱᱟ ᱛᱮ ᱩᱱᱤ ᱡᱮ ᱦᱩᱦᱩᱞᱩ ᱯᱩᱯᱩᱞᱩ ᱪᱮᱬᱮ ᱜᱚᱪᱷᱟ ᱟᱠᱟᱫᱮ ᱛᱟᱦᱮᱸᱫ ᱮ, ᱩᱱᱤ ᱜᱚᱪᱷᱟ ᱨᱮᱜᱮ ᱚᱱᱟ ᱫᱟᱨᱮ ᱪᱚᱴ ᱨᱮ ᱩᱱᱤ ᱫᱚ ᱵᱷᱟᱵᱽᱱᱟ ᱪᱤᱱᱛᱟᱹ ᱛᱮ ᱟᱫᱚᱭ ᱜᱚᱡ ᱮᱱᱟ ᱟᱡ ᱦᱚᱸ᱾ ᱟᱨ ᱪᱤᱠᱟᱹᱛᱮ ᱵᱟᱭ ᱟᱬᱜᱚᱱ? ᱤᱱᱟᱹᱜ ᱠᱷᱟᱱ ᱱᱩᱠᱩ ᱫᱚ ᱵᱮᱨ ᱞᱟᱰᱟᱜᱚᱜ ᱞᱮᱠᱟ ᱚᱠᱛᱚ ᱚᱲᱟᱜ ᱠᱚ ᱨᱩᱣᱟᱹᱲ ᱮᱱᱟ᱾ ᱮᱱᱠᱷᱟᱱ ᱚᱲᱟᱜ ᱨᱮ ᱟᱡ ᱟᱭᱳ ᱟᱡ ᱵᱟᱵᱟ ᱠᱤᱱ ᱛᱚᱞᱟᱥᱮᱫ ᱠᱚᱣᱟ, ᱡᱮ ᱠᱟᱛᱷᱟ, ᱦᱩᱰᱤᱧ ᱵᱚᱭᱦᱟ ᱫᱚ ᱚᱠᱟ ᱨᱮᱯᱮ ᱵᱟᱹᱜᱤ ᱟᱠᱟᱫᱮᱭᱟ? ᱫᱩ ᱠᱟᱛᱷᱟᱱ ᱯᱟᱸᱡᱟ ᱟᱹᱜᱩᱭᱮᱯᱮ᱾ ᱟᱫᱚ ᱩᱱᱨᱮ ᱠᱚ ᱢᱮᱱᱮᱜᱼᱟ, ᱢᱤᱫᱴᱟᱝ ᱠᱟᱹᱣᱦᱟᱹ ᱫᱟᱨᱮ ᱨᱮ ᱦᱩᱦᱩᱞᱩ ᱯᱩᱯᱩᱞᱩ ᱪᱮᱬᱮ ᱠᱚ ᱛᱩᱠᱟᱹ ᱟᱠᱟᱫ ᱛᱟᱦᱮᱸᱫᱼᱟ᱾ ᱟᱫᱚ ᱚᱱᱮ ᱪᱮᱬᱮ ᱛᱩᱠᱟᱹ ᱠᱷᱚᱱ ᱪᱮᱬᱮ ᱦᱚᱯᱚᱱ ᱛᱤᱭᱳᱜ ᱞᱟᱜᱟᱱ ᱛᱮᱜᱮ ᱩᱱᱤ ᱫᱚ ᱠᱟᱹᱣᱦᱟᱹ ᱫᱟᱨᱮ ᱨᱮ ᱫᱮᱡ ᱟᱠᱟᱱᱟᱭ᱾ ᱟᱫᱚ ᱚᱸᱰᱮ ᱠᱷᱚᱱᱟᱜ ᱜᱮ ᱩᱱᱤ ᱫᱚ ᱵᱟᱭ ᱟᱬᱜᱚ ᱫᱟᱲᱮ ᱠᱟᱣᱫᱟ᱾ ᱮᱱᱠᱷᱟᱱ ᱠᱤᱱ ᱢᱮᱛᱟ ᱠᱚ ᱠᱟᱱᱟ ᱟᱡ ᱟᱭᱳ ᱟᱡ ᱵᱟᱵᱟ, ᱫᱩ ᱠᱟᱛᱷᱟᱱ ᱩᱱᱤ ᱫᱚ ᱯᱟᱸᱡᱟ ᱟᱹᱜᱩᱭᱮᱯᱮ, ᱵᱟᱭ ᱟᱬᱜᱚ ᱫᱟᱲᱮᱭᱟᱜ ᱠᱟᱱ ᱠᱷᱟᱱ ᱟᱬᱜᱚᱭᱮᱯᱮ ᱚᱸᱰᱮ ᱠᱷᱚᱱ, ᱦᱩᱰᱤᱧ ᱦᱚᱲ ᱠᱟᱱᱟᱭ, ᱵᱚᱭᱦᱟ ᱠᱟᱱᱟᱭ, ᱪᱮᱫᱟᱜ ᱯᱮ ᱵᱟᱹᱜᱤ ᱠᱟᱣᱫᱮᱭᱟ? ᱮᱱᱠᱷᱟᱱ ᱤᱱᱟᱹᱜ ᱛᱮᱜᱮ ᱧᱤᱫᱟᱹᱭᱮᱱᱟ᱾ ᱫᱚᱥᱟᱨ ᱦᱤᱞᱳᱜ ᱫᱚ ᱟᱸᱜᱟ ᱠᱟᱛᱮ ᱚᱸᱰᱮ ᱜᱮ ᱢᱟᱲᱟᱝ ᱠᱚ ᱥᱮᱱ ᱮᱱᱟ ᱠᱚ, ᱡᱟᱦᱟᱸ ᱨᱮ ᱦᱩᱰᱤᱧ ᱵᱚᱭᱦᱟ ᱠᱚ ᱵᱟᱹᱜᱤ ᱦᱚᱴᱚ ᱠᱟᱣᱫᱮᱭᱟ᱾ ᱪᱟᱞᱟᱣ ᱠᱟᱛᱮ ᱠᱚ ᱧᱮᱞᱮᱭᱟ, ᱦᱩᱰᱤᱧ ᱵᱚᱭᱦᱟ ᱫᱚ ᱫᱟᱨᱮ ᱪᱚᱴ ᱨᱮᱜᱮ ᱫᱩᱲᱩᱵ ᱟᱠᱟᱱᱟᱭ ᱦᱟᱹᱲᱩᱵ ᱠᱟᱛᱮ᱾ ᱮᱱᱠᱷᱟᱱ ᱦᱚᱦᱚ ᱵᱟᱲᱟ ᱟᱫᱮᱭᱟᱠᱚ, ᱵᱟᱭ ᱜᱚᱝᱟ᱾ ᱢᱮᱱ ᱠᱮᱜᱼᱟ ᱠᱚ, "ᱱᱩᱭ ᱫᱚ ᱯᱟᱥᱮ ᱱᱟᱦᱟᱜ ᱮ ᱩᱥᱟᱹᱫ ᱟᱠᱟᱱᱟ, ᱚᱱᱟᱛᱮ ᱵᱟᱭ ᱨᱚᱲ ᱠᱟᱱᱟ᱾" ᱫᱮ ᱟᱫᱚ ᱢᱤᱫ ᱦᱚᱲ ᱵᱚᱭᱦᱟ ᱫᱮᱡ ᱮᱱ ᱛᱟᱠᱚᱣᱟᱭ᱾ ᱫᱮᱡ ᱠᱟᱛᱮ ᱧᱮᱞᱮ ᱫᱚᱭ ᱩᱱᱤ ᱫᱚ ᱠᱮᱴᱠᱮᱴᱮ, ᱢᱟᱱᱮ ᱡᱤᱣᱤ ᱛᱟᱭ ᱫᱚ ᱩᱱ ᱫᱚ ᱵᱟᱹᱱᱩᱜ ᱟᱠᱟᱫᱼᱟ, ᱩᱱᱤ ᱫᱚᱭ ᱜᱚᱡ ᱮᱱᱟ᱾ ᱮᱱᱠᱷᱟᱱ ᱞᱟᱛᱟᱨ ᱨᱮ ᱢᱮᱱᱟᱜ ᱠᱚ, ᱩᱱᱠᱩ ᱵᱚᱭᱦᱟᱭ ᱞᱟᱹᱭᱟᱫ ᱠᱚᱣᱟ ᱡᱮ ᱠᱟᱛᱷᱟ, ᱦᱩᱰᱤᱧ ᱵᱚᱭᱦᱟ ᱛᱟᱵᱚᱱ ᱫᱚ ᱡᱤᱣᱤ ᱛᱟᱭ ᱫᱚ ᱟᱸᱡᱮᱫ ᱟᱠᱟᱱᱟ᱾ ᱮᱱᱠᱷᱟᱱ ᱟᱨᱦᱚᱸ ᱵᱟᱨ ᱦᱚᱲ ᱠᱤᱱ ᱫᱮᱡ ᱮᱱᱟ᱾ ᱟᱨ ᱩᱱᱤ ᱫᱚ ᱫᱟᱨᱮ ᱪᱚᱴ ᱠᱷᱚᱱᱟᱜ ᱥᱟᱵ ᱠᱟᱛᱮ ᱠᱚ ᱟᱬᱜᱚ ᱠᱮᱫᱮᱭᱟ ᱚᱛ ᱛᱮ᱾ ᱟᱫᱚ ᱠᱚ ᱧᱮᱞᱮᱭᱟ, ᱪᱮᱬᱮ ᱦᱚᱯᱚᱱ ᱫᱚᱭ ᱜᱚᱪᱷᱟᱜ ᱟᱠᱟᱫᱮ ᱜᱮᱭᱟ᱾ ᱟᱨ ᱩᱱᱤ ᱪᱮᱬᱮ ᱦᱚᱯᱚᱱ ᱠᱚ ᱧᱮᱞ ᱠᱮᱫᱮᱭᱟ, ᱟᱠᱚᱨᱤᱱ ᱡᱟᱦᱟᱸ ᱵᱟᱠᱷᱨᱟ, ᱩᱱᱠᱩ ᱠᱷᱚᱱᱟᱜ ᱫᱚ ᱩᱱᱤ ᱪᱮᱬᱮ ᱦᱚᱯᱚᱱ ᱫᱚᱭ ᱦᱩᱰᱤᱧ ᱩᱛᱟᱹᱨ ᱜᱮᱭᱟ᱾ ᱮᱱᱠᱷᱟᱱ ᱛᱟᱭᱚᱢ ᱩᱭᱦᱟᱹᱨ ᱠᱮᱜᱼᱟ ᱠᱚ, ᱱᱚᱣᱟ ᱫᱚ ᱟᱵᱚ ᱟᱹᱰᱤ ᱢᱟᱨᱟᱝ ᱵᱚᱱ ᱵᱷᱩᱞ ᱟᱠᱟᱜᱼᱟ, ᱟᱹᱰᱤᱜᱟᱱ ᱵᱚᱱ ᱵᱟᱹᱲᱤᱡ ᱟᱠᱟᱜᱼᱟ᱾ ᱦᱩᱰᱤᱧ ᱵᱚᱭᱦᱟ ᱦᱟᱜ ᱩᱭᱦᱟᱹᱨ ᱫᱚ ᱵᱟᱭ ᱵᱟᱹᱲᱤᱡ ᱛᱟᱭᱟ, ᱟᱹᱰᱤ ᱱᱤᱨᱚᱲ ᱟᱨ ᱥᱚᱛᱮᱛ ᱦᱚᱲ ᱠᱟᱱᱟᱭ᱾ ᱟᱵᱚ ᱜᱮᱵᱚᱱ ᱵᱟᱹᱲᱤᱡ ᱮᱱᱟ᱾ ᱫᱮ ᱮᱱᱠᱷᱟᱱ ᱱᱩᱭ ᱫᱚ ᱤᱫᱤ ᱠᱟᱛᱮ ᱵᱟᱭ ᱠᱟᱭ ᱢᱟ᱾ ᱩᱱᱤ ᱫᱚ ᱱᱟᱦᱟᱜ ᱟᱫᱚ ᱩᱱᱤ ᱪᱮᱬᱮ ᱦᱚᱯᱚᱱ ᱫᱚ ᱟᱡ ᱥᱟᱞᱟᱜ ᱛᱮᱜᱮ ᱩᱱᱤ ᱫᱚᱠᱚ ᱤᱫᱤ ᱛᱚᱨᱟ ᱠᱮᱫᱮᱭᱟ᱾ ᱚᱲᱟᱜ ᱨᱮ ᱥᱮᱴᱮᱨ ᱠᱟᱛᱮ ᱚᱲᱟᱜ ᱠᱷᱚᱱ ᱠᱩᱞᱦᱤ ᱢᱩᱪᱟᱹᱫ ᱛᱮᱠᱚ ᱤᱫᱤ ᱠᱮᱫᱮ ᱛᱮ ᱚᱸᱰᱮ ᱰᱷᱚᱰᱟ ᱠᱚ ᱞᱟ ᱠᱮᱜᱼᱟ ᱟᱨ ᱩᱱᱤ ᱫᱚᱠᱚ ᱛᱚᱯᱟ ᱠᱟᱫᱮᱭᱟ᱾ ᱯᱟᱹᱦᱤᱞ ᱩᱛᱟᱹᱨ ᱫᱚ ᱟᱵᱚᱣᱟᱜ ᱥᱮᱨᱣᱟ ᱨᱮ ᱢᱟᱹᱬᱤ ᱫᱚ ᱛᱚᱯᱟ ᱠᱚᱜᱮ ᱛᱟᱦᱮᱸᱫ ᱟᱵᱚᱱ, ᱵᱟᱵᱚᱱ ᱨᱟᱯᱟᱜ ᱠᱚᱣᱟ᱾ ᱚᱱᱟ ᱨᱟᱯᱟᱜ ᱥᱮᱨᱣᱟ ᱫᱚ ᱟᱵᱚ ᱟᱹᱰᱤ ᱛᱟᱭᱚᱢ, ᱱᱚᱣᱟ ᱫᱚ ᱫᱤᱠᱩ ᱡᱟᱹᱛᱤ ᱠᱚᱣᱟᱜ ᱧᱮᱞ ᱥᱤᱠᱠᱷᱟᱹ ᱛᱮᱵᱚᱱ ᱪᱚᱞᱚᱱ ᱟᱠᱟᱫᱼᱟ᱾ ᱵᱟᱝᱠᱷᱟᱱ ᱟᱵᱚᱣᱟᱜ ᱥᱮᱨᱣᱟ ᱨᱮᱫᱚ ᱢᱟᱹᱬᱤ ᱫᱚ ᱵᱟᱝᱵᱚᱱ ᱨᱟᱯᱟᱜ ᱠᱚᱣᱟ, ᱢᱟᱹᱬᱤ ᱫᱚᱵᱚᱱ ᱛᱚᱯᱟ ᱠᱚᱣᱟ᱾ ᱮᱱᱠᱷᱟᱱ ᱩᱱᱤ ᱵᱚᱭᱦᱟ ᱫᱚ ᱢᱟᱲ ᱜᱷᱟᱹᱴᱤ ᱨᱮ ᱩᱱᱤ ᱪᱮᱬᱮ ᱦᱚᱯᱚᱱ ᱥᱟᱞᱟᱜ ᱛᱮᱜᱮ ᱩᱱᱤ ᱫᱚᱠᱚ ᱛᱚᱯᱟ ᱢᱮᱥᱟ ᱞᱮᱫᱮᱭᱟ᱾ ᱚᱱᱟ ᱠᱷᱟᱹᱛᱤᱨ ᱜᱮ ᱟᱵᱚ ᱢᱟᱹᱱᱢᱤ ᱡᱟᱹᱛᱤ ᱟᱨ ᱟᱵᱚ ᱥᱟᱱᱛᱟᱲ ᱡᱟᱹᱛᱤ ᱨᱮᱭᱟᱜ ᱥᱮᱨᱣᱟ ᱨᱮ ᱱᱚᱣᱟ ᱫᱚ ᱛᱚᱞ ᱮᱱᱟ᱾ ᱚᱱᱮ ᱩᱱ ᱡᱚᱠᱷᱟᱱ ᱨᱮᱜᱮ ᱡᱟᱦᱟᱸ ᱛᱤᱥ ᱜᱮ ᱟᱵᱚᱨᱤᱱ ᱦᱚᱲ ᱠᱚ ᱢᱟᱹᱬᱤᱜ ᱟᱠᱚ, ᱜᱚᱡ ᱜᱩᱨᱩᱜ ᱟᱠᱚ ᱟᱨ ᱩᱱᱤᱭᱟᱜ ᱢᱟᱹᱬᱤ ᱢᱟᱲ ᱜᱷᱟᱹᱴᱤ ᱛᱮᱵᱚᱱ ᱤᱫᱤᱭᱟ, ᱡᱚᱠᱷᱚᱱ ᱩᱱᱤ ᱫᱚᱵᱚᱱ ᱛᱚᱯᱟᱭᱮᱭᱟ, ᱮᱱᱠᱷᱟᱱ ᱩᱱᱤ ᱥᱟᱞᱟᱜ ᱛᱮ ᱢᱤᱫᱴᱟᱹᱝ ᱪᱮᱬᱮ ᱦᱚᱯᱚᱱ ᱫᱚ ᱱᱟᱦᱟᱜ ᱥᱚᱵ ᱫᱤᱱ ᱵᱟᱝ ᱠᱚ ᱧᱟᱢᱚᱜᱚᱜ ᱠᱷᱟᱱ, ᱚᱲᱟᱜ ᱨᱮ ᱥᱤᱢ ᱠᱚᱵᱚᱱ ᱟᱹᱥᱩᱞ ᱟᱠᱟᱫ ᱠᱚᱣᱟ, ᱩᱱᱠᱩ ᱦᱚᱸ ᱥᱤᱢ ᱦᱚᱸ ᱪᱮᱬᱮ ᱡᱟᱹᱛᱤ ᱠᱟᱱ ᱜᱮᱭᱟ ᱠᱚ᱾ ᱟᱫᱚ ᱚᱱᱟᱛᱮ ᱩᱱᱤ ᱥᱤᱢ ᱵᱩᱥᱟᱹᱜ ᱩᱱᱤ ᱢᱟᱹᱲᱤ ᱥᱟᱞᱟᱜ ᱫᱚ ᱱᱟᱦᱟᱜ ᱵᱚᱱ ᱛᱚᱯᱟ ᱛᱚᱨᱟᱭᱮᱭᱟ ᱟᱨ ᱵᱟᱝᱠᱷᱟᱱ ᱵᱚᱱ ᱥᱮᱸᱜᱮᱞᱟᱭᱟ ᱩᱱᱤ ᱫᱚ᱾ ᱱᱚᱜᱼᱚ ᱱᱚᱝᱠᱟ ᱠᱷᱟᱹᱛᱤᱨ ᱛᱮ ᱱᱚᱣᱟ ᱥᱮᱨᱣᱟ ᱫᱚ ᱟᱵᱚᱣᱟᱜ ᱪᱚᱞ ᱢᱮᱱᱟᱜᱼᱟ᱾ ᱢᱟᱹᱲᱤ ᱥᱟᱞᱟᱜ ᱛᱮ ᱪᱮᱬᱮ ᱦᱚᱯᱚᱱ ᱪᱮ ᱥᱤᱢ ᱵᱩᱥᱟᱹᱜ ᱫᱚᱵᱚᱱ ᱛᱚᱯᱟ ᱛᱚᱨᱟ ᱟᱠᱚᱣᱟ᱾ ᱟᱫᱚ ᱜᱚᱢᱠᱮ ᱠᱚ, ᱵᱟᱵᱫᱷᱚᱱ ᱠᱚ, ᱱᱤᱭᱟᱹ ᱨᱮᱭᱟᱜ ᱠᱟᱛᱷᱟ ᱫᱚ ᱱᱤᱱᱟᱹᱜ ᱦᱟᱹᱵᱤᱡ ᱜᱮ ᱱᱟᱦᱟᱜ ᱤᱧ ᱞᱟᱹᱭ ᱠᱮᱜᱼᱟ᱾ ᱚᱱᱟ ᱛᱟᱭᱚᱢ ᱟᱨ ᱪᱮᱫ ᱠᱚ ᱵᱟᱰᱟᱭ ᱡᱚᱝ ᱛᱮᱭᱟᱜ ᱠᱩᱠᱞᱤ ᱢᱮᱱᱟᱜ ᱠᱷᱟᱱ ᱫᱚ ᱠᱩᱠᱞᱤ ᱫᱚᱦᱚᱭ ᱛᱟᱵᱚᱱ ᱯᱮ᱾ ᱡᱚᱦᱟᱨ᱾ ᱢᱟ ᱮᱱᱠᱷᱟᱡ ᱱᱤᱝᱠᱟ ᱜᱮ ᱟᱵᱚ ᱥᱟᱶᱛᱟ ᱨᱮᱭᱟᱜ ᱥᱮᱨᱣᱟ ᱠᱟᱛᱷᱟ ᱠᱚ ᱡᱚᱛᱚ ᱞᱮᱠᱟᱱ ᱠᱟᱛᱷᱟ ᱵᱚᱱ ᱵᱟᱲᱟᱭ ᱫᱟᱲᱮᱭᱟᱜᱼᱟ ᱱᱚᱣᱟ ᱵᱷᱤᱰᱤᱭᱳ ᱞᱮᱠᱟᱛᱮ᱾ ᱟᱹᱰᱤᱜᱟᱱ ᱟᱯᱞᱳᱰ ᱦᱩᱭ ᱠᱟᱱᱟ ᱟᱨ ᱱᱩᱠᱤᱱ ᱜᱩᱨᱩ ᱵᱟᱵᱟ ᱛᱟᱹᱠᱤᱱ ᱦᱮᱱᱟᱜ ᱠᱤᱱᱟ ᱥᱮ ᱱᱩᱠᱤᱱ ᱜᱚᱢᱠᱮ ᱛᱟᱹᱠᱤᱱ ᱦᱮᱱᱟᱜ ᱠᱤᱱᱟ, ᱟᱹᱰᱤᱜᱟᱱ ᱡᱚᱛᱚ ᱞᱮᱠᱟᱱ ᱵᱷᱤᱰᱤᱭᱳ ᱵᱚᱱ ᱧᱟᱢ ᱫᱟᱲᱮᱭᱟᱜᱼᱟ᱾ ᱚᱱᱟ ᱠᱷᱟᱹᱛᱤᱨ ᱛᱮ ᱱᱚᱣᱟ ᱪᱮᱱᱮᱞ ᱥᱟᱵᱥᱠᱨᱟᱭᱤᱵ ᱠᱟᱛᱟᱵᱚᱱ ᱯᱮ ᱟᱨ ᱚᱠᱟ ᱞᱮᱠᱟ ᱯᱮ ᱵᱩᱡᱷᱟᱹᱣ ᱠᱮᱜᱼᱟ ᱠᱚᱢᱮᱱᱴ ᱵᱚᱠᱥ ᱨᱮ ᱚᱞ ᱠᱟᱛᱮ ᱞᱟᱹᱭ ᱥᱚᱫᱚᱨ ᱛᱟᱵᱚᱱ ᱯᱮ᱾ ᱢᱟ ᱮᱱᱠᱷᱟᱡ ᱛᱮᱦᱮᱧᱟᱜ ᱮᱯᱤᱥᱳᱰ ᱫᱚ ᱱᱤᱱᱟᱹᱜ ᱢᱮᱱ ᱠᱟᱛᱮ ᱜᱮᱞᱤᱧ ᱢᱩᱪᱟᱹᱫ ᱮᱫᱟ᱾ ᱡᱚᱦᱟᱨ᱾ ᱡᱚᱦᱟᱨ᱾